ᱥᱟᱱᱟᱢ ᱠᱚ ᱡᱚᱦᱟᱨ᱾ ᱱᱚᱣᱟ ᱫᱚ ᱦᱩᱭᱩᱜ ᱠᱟᱱᱟ ᱱᱤᱲᱚᱜᱤᱨᱤ, ᱱᱤᱲᱚᱜᱤᱨᱤ ᱨᱮᱱᱟᱜ ᱨᱮᱞᱣᱮ ᱞᱟᱭᱤᱱ ᱱᱟᱣᱟ ᱱᱟᱦᱟᱜ ᱥᱚᱨᱠᱟᱨ ᱯᱟᱦᱴᱟ ᱠᱷᱚᱱ ᱡᱟᱦᱟᱸ ᱢᱟᱨᱮ ᱛᱟᱦᱮᱸ ᱞᱮᱱᱟ, ᱢᱟᱲᱟᱝ ᱛᱟᱦᱮᱸ ᱞᱮᱱᱟ, ᱚᱱᱟ ᱨᱮᱞ ᱞᱟᱭᱤᱱ ᱨᱮ ᱱᱤᱛᱚᱜ ᱯᱮᱥᱮᱧᱡᱟᱨ ᱴᱨᱮᱱ ᱪᱟᱹᱞᱩ ᱞᱟᱹᱜᱤᱫ ᱚᱱᱟ ᱨᱩᱴ ᱱᱤᱛᱚᱜ ᱵᱮᱱᱟᱣ ᱪᱟᱹᱞᱩ ᱟᱠᱟᱱᱟ᱾ ᱡᱟᱦᱟᱸ ᱨᱮ ᱥᱴᱮᱥᱚᱱ ᱵᱮᱱᱟᱜ ᱠᱟᱱᱟ ᱜᱳᱯᱤᱱᱟᱛᱷᱯᱩᱨ ᱥᱟᱭᱰᱤᱝ ᱨᱮ, ᱚᱱᱟ ᱥᱩᱨ ᱨᱮ ᱢᱤᱫᱴᱟᱝ ᱥᱤᱞᱯᱚᱴ ᱯᱷᱮᱠᱴᱨᱤ ᱢᱟᱲᱟᱝ ᱛᱟᱦᱮᱸ ᱞᱮᱱᱟ᱾ ᱚᱱᱟ ᱥᱤᱞᱯᱚᱴ ᱯᱷᱮᱠᱴᱨᱤ ᱵᱚᱱᱫᱷ ᱛᱟᱦᱮᱸ ᱞᱮᱱᱟ, ᱱᱤᱛᱚᱜ ᱟᱨ ᱫᱚᱦᱲᱟ ᱪᱟᱹᱞᱩᱜ ᱠᱟᱱᱟ ᱚᱱᱟ ᱯᱷᱮᱠᱴᱨᱤ᱾ ᱱᱤᱛᱚᱜ ᱵᱚᱱ ᱧᱮᱞᱮᱜᱼᱟ, ᱱᱤᱛᱚᱜ ᱡᱟᱦᱳ ᱟᱹᱰᱤ ᱠᱚᱲᱟᱠᱩᱲᱤ ᱚᱱᱟ ᱯᱷᱮᱠᱴᱨᱤ ᱫᱚᱦᱲᱟ ᱪᱟᱹᱞᱩ ᱨᱮᱱᱟᱜ ᱪᱟᱹᱞᱩ ᱦᱩᱭᱮᱱ ᱜᱮᱭᱟ, ᱠᱟᱹᱢᱤ ᱪᱟᱹᱞᱩ ᱠᱟᱱᱟ ᱵᱷᱤᱛᱤᱨ ᱨᱮ᱾ ᱥᱤᱞᱯᱚᱴ ᱡᱟᱦᱟᱸ ᱨᱮᱠᱚ ᱵᱮᱱᱟᱣᱟ, ᱴᱨᱮᱱ ᱞᱟᱭᱤᱱ ᱨᱮ ᱡᱟᱦᱟᱸ ᱱᱟᱦᱟᱜ ᱵᱚᱱ ᱞᱟᱜᱟᱣᱮᱜᱼᱟ, ᱚᱠᱟ ᱡᱟᱦᱟᱸ ᱥᱤᱞᱯᱚᱴ, ᱚᱱᱟ ᱥᱤᱞᱯᱚᱴ ᱨᱮᱱᱟᱜ ᱯᱷᱮᱠᱴᱨᱤ ᱯᱟᱹᱦᱤᱞ ᱨᱮ ᱥᱮᱫᱟᱭ ᱠᱷᱚᱱ ᱛᱟᱦᱮᱸ ᱞᱮᱱᱟ, ᱢᱮᱱᱠᱷᱟᱱ ᱚᱱᱟ ᱵᱚᱱᱫᱷ ᱛᱟᱦᱮᱸ ᱞᱮᱱᱟ᱾ ᱚᱱᱟ ᱱᱤᱛᱚᱜ ᱫᱚᱦᱲᱟ ᱚᱱᱟ ᱯᱷᱮᱠᱴᱨᱤ ᱪᱟᱹᱞᱩᱜ ᱞᱟᱹᱜᱤᱫ ᱟᱨ ᱪᱟᱹᱞᱩ ᱦᱩᱭᱮᱱᱟ᱾ ᱵᱷᱤᱛᱤᱨ ᱨᱮ ᱞᱤᱧ ᱵᱷᱤᱡᱩᱣᱟᱞ ᱞᱤᱧ ᱫᱮᱠᱷᱟᱣ ᱟᱯᱮᱭᱟ ᱱᱟᱦᱟᱜ, ᱵᱷᱤᱛᱤᱨ ᱨᱮᱱᱟᱜ ᱦᱚᱸ ᱵᱷᱤᱡᱩᱣᱟᱞ ᱟᱠᱟᱫ ᱞᱤᱧ᱾ ᱡᱟᱦᱳ, ᱚᱱᱟ ᱪᱟᱹᱞᱩ ᱟᱠᱟᱱᱟ ᱱᱤᱛᱚᱜ᱾ ᱱᱚᱣᱟ ᱫᱚ ᱦᱩᱭᱩᱜ ᱠᱟᱱᱟ ᱱᱤᱲᱚᱜᱤᱨᱤ ᱨᱮᱱᱟᱜ ᱡᱟᱦᱟᱸ ᱜᱳᱯᱤᱱᱟᱛᱷᱯᱩᱨ ᱥᱟᱭᱰᱤᱝ ᱥᱩᱨ ᱨᱮ ᱢᱮᱱᱟᱜ ᱥᱤᱞᱯᱚᱴ ᱯᱷᱮᱠᱴᱨᱤ ᱠᱟᱱᱟ᱾ ᱟᱨ ᱚᱱᱟ ᱡᱟᱭᱜᱟ ᱨᱮᱜᱮ, ᱚᱱᱟ ᱯᱷᱮᱠᱴᱨᱤ ᱥᱩᱨ ᱨᱮᱜᱮ ᱱᱟᱦᱟᱜ ᱥᱴᱮᱥᱚᱱ, ᱡᱟᱦᱟᱸ ᱵᱚᱱ ᱢᱮᱱᱮᱫᱼᱟ ᱵᱟᱞᱮᱥᱚᱨ ᱠᱷᱚᱱ ᱦᱮᱡ ᱟᱠᱟᱱ ᱱᱤᱲᱚᱜᱤᱨᱤ ᱡᱟᱦᱟᱸ ᱴᱨᱮᱱ ᱞᱟᱭᱤᱱ ᱦᱮᱡ ᱟᱠᱟᱱ ᱫᱚ, ᱚᱱᱟ ᱱᱟᱦᱟᱜ ᱯᱮᱥᱮᱧᱡᱟᱨ ᱴᱨᱮᱱ ᱪᱟᱹᱞᱩᱜᱼᱟ ᱱᱚᱣᱟ ᱞᱟᱭᱤᱱ ᱨᱮ᱾ ᱚᱱᱟ ᱱᱤᱛᱚᱜ ᱚᱱᱟ ᱴᱨᱮᱱ ᱞᱟᱭᱤᱱ ᱦᱚᱸ ᱵᱮᱱᱟᱣ ᱪᱟᱹᱞᱩ ᱟᱠᱟᱱᱟ ᱟᱹᱰᱤ ᱡᱳᱨᱥᱳᱨ᱾ ᱡᱟᱦᱟᱸᱭ ᱠᱤᱱ ᱦᱮᱡ ᱞᱮᱱᱟ ᱠᱮᱱᱫᱨᱚ ᱢᱚᱱᱛᱨᱤ, ᱡᱟᱦᱟᱸᱭ ᱨᱮᱞᱣᱮ ᱢᱚᱱᱛᱨᱤ, ᱩᱱᱠᱤᱱ ᱠᱤᱱ ᱜᱷᱳᱥᱚᱱᱟ ᱦᱚᱴᱚ ᱟᱠᱟᱫᱼᱟ ᱱᱤᱲᱚᱜᱤᱨᱤ ᱛᱮ ᱯᱮᱥᱮᱧᱡᱟᱨ ᱴᱨᱮᱱ ᱦᱤᱡᱩᱜᱼᱟ ᱟᱨ ᱱᱚᱣᱟ ᱥᱤᱞᱯᱚᱴ ᱯᱷᱮᱠᱴᱨᱤ ᱪᱟᱹᱞᱩᱜᱼᱟ᱾ ᱡᱟᱦᱳ, ᱚᱱᱟ ᱠᱟᱛᱷᱟ ᱞᱮᱠᱟᱛᱮ ᱱᱟᱦᱟᱜ ᱱᱤᱛ ᱫᱚ ᱱᱚᱣᱟ ᱯᱷᱮᱠᱴᱨᱤ ᱫᱚ ᱪᱟᱹᱞᱩ ᱦᱩᱭ ᱟᱠᱟᱱᱟ᱾ ᱟᱹᱰᱤ ᱡᱳᱨᱥᱳᱨ ᱵᱷᱤᱛᱤᱨ ᱠᱚ ᱠᱟᱹᱢᱤ ᱠᱟᱱᱟ᱾ ᱡᱟᱦᱳ, ᱚᱱᱟ ᱠᱳᱢᱯᱟᱱᱤ ᱪᱟᱹᱞᱩ ᱦᱩᱭᱮᱱᱟ ᱟᱨ ᱱᱚᱣᱟ ᱥᱩᱨ ᱨᱮᱜᱮ ᱥᱴᱮᱥᱚᱱ ᱦᱚᱸ ᱵᱮᱱᱟᱜ ᱠᱟᱱᱟ᱾ ᱚᱱᱟ ᱥᱴᱮᱥᱚᱱ ᱦᱚᱸᱧ ᱫᱮᱠᱷᱟᱣ ᱟᱯᱮᱭᱟ᱾ ᱟᱹᱰᱤ ᱡᱳᱨᱥᱳᱨ ᱪᱟᱹᱞᱩ ᱠᱟᱱᱟ ᱟᱨ ᱠᱷᱩᱵ ᱠᱚᱢ ᱫᱤᱱ ᱵᱷᱤᱛᱨᱤ ᱨᱮᱜᱮ ᱱᱟᱦᱟᱜ ᱴᱨᱮᱱ ᱱᱟᱦᱟᱜ ᱪᱟᱹᱞᱩᱜᱼᱟ ᱱᱚᱣᱟ ᱱᱤᱲᱚᱜᱤᱨᱤ ᱦᱟᱹᱨᱤᱡ᱾ ᱱᱤᱲᱚᱜᱤᱨᱤ ᱠᱷᱚᱱ ᱵᱟᱞᱮᱥᱚᱨ ᱨᱮ ᱢᱮᱥᱟ ᱠᱟᱛᱮ, ᱟᱨ ᱡᱟᱦᱟᱸ ᱥᱮᱱ ᱡᱟᱦᱟᱸᱭ ᱪᱟᱞᱟᱣ ᱫᱟᱲᱮᱭᱟᱜᱼᱟᱭ, ᱚᱱᱟ ᱞᱟᱭᱤᱱ ᱛᱮ ᱥᱮᱱ ᱫᱟᱲᱮᱭᱟᱜᱼᱟᱭ᱾ ᱱᱤᱛᱚᱜ ᱯᱮᱥᱮᱧᱡᱟᱨ ᱴᱨᱮᱱ ᱱᱤᱲᱚᱜᱤᱨᱤ ᱪᱟᱹᱞᱩᱜᱼᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱨᱟᱹᱥᱠᱟᱹ ᱠᱚ ᱟᱹᱭᱠᱟᱹᱣᱟ ᱢᱮᱱᱛᱮ ᱱᱟᱦᱟᱜ ᱤᱧ ᱟᱸᱥᱮᱜᱼᱟ ᱱᱚᱣᱟ ᱪᱮᱱᱮᱞ ᱯᱟᱦᱴᱟ ᱠᱷᱚᱱ᱾ ᱟᱹᱰᱤ ᱨᱟᱹᱥᱠᱟᱹ ᱠᱷᱚᱵᱚᱨ, ᱥᱟᱱᱟᱢ ᱠᱚ ᱱᱚᱣᱟ ᱧᱮᱞ ᱛᱟᱭᱚᱢ ᱱᱟᱦᱟᱜ ᱡᱩᱫᱤ ᱨᱟᱹᱥᱠᱟᱹ ᱯᱮ ᱵᱩᱡᱷᱟᱹᱣ ᱢᱮᱱᱠᱷᱟᱱ ᱟᱨ ᱵᱷᱚᱨᱥᱟ ᱯᱮ ᱠᱩᱲᱟᱹᱣᱟ ᱢᱮᱱᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱱᱤᱲᱚᱜᱤᱨᱤ ᱛᱮ ᱯᱮᱥᱮᱧᱡᱟᱨ ᱴᱨᱮᱱ ᱦᱤᱡᱩᱜ ᱠᱟᱱᱟ ᱟᱨ ᱱᱚᱰᱮ ᱠᱷᱚᱱ ᱪᱟᱹᱞᱩᱜᱼᱟ᱾ ᱥᱴᱮᱥᱚᱱ ᱵᱮᱱᱟᱣ ᱟᱹᱰᱤ ᱡᱳᱨᱥᱳᱨ ᱪᱟᱹᱞᱩ ᱟᱠᱟᱱᱟ᱾ ᱟᱹᱰᱤ ᱨᱟᱹᱥᱠᱟᱹ ᱠᱷᱚᱵᱚᱨ᱾ ᱡᱟᱦᱳ ᱵᱟᱞᱮᱥᱚᱨ ᱪᱟᱞᱟᱣ ᱠᱟᱛᱮ ᱱᱚᱣᱟ ᱢᱩᱪᱟᱹᱫ ᱠᱚᱯᱛᱤᱯᱚᱫᱟ ᱡᱷᱚᱲᱚᱝᱜᱷᱟᱴᱤ ᱥᱩᱨ ᱨᱮᱱ ᱵᱟᱞᱮᱥᱚᱨ ᱪᱟᱞᱟᱣ ᱠᱟᱛᱮ ᱴᱨᱮᱱ ᱨᱮᱠᱚ ᱫᱮᱡᱚᱜ ᱛᱟᱦᱮᱸᱫ᱾ ᱡᱟᱦᱳ ᱚᱱᱟ ᱥᱩᱵᱤᱫᱷᱟᱴᱟ ᱱᱤᱲᱚᱜᱤᱨᱤ ᱨᱮ ᱦᱩᱭ ᱫᱟᱲᱮᱭᱟᱜᱼᱟ, ᱚᱱᱟᱜᱮ ᱟᱹᱰᱤ ᱨᱟᱹᱥᱠᱟᱹ ᱠᱷᱚᱵᱚᱨ᱾ ᱥᱟᱱᱟᱢ ᱠᱚ ᱡᱚᱦᱟᱨ᱾